ᱛᱮᱦᱮᱧ ᱫᱚ ᱛᱤᱱᱟᱹᱜ ᱜᱟᱱ ᱵᱷᱮᱱᱛᱟ ᱠᱟᱛᱷᱟ ᱵᱚᱱ ᱟᱸᱡᱚᱢᱟ᱾ ᱵᱷᱮᱱᱛᱟ ᱠᱟᱛᱷᱟ ᱫᱚ ᱪᱮᱫ ᱠᱟᱱᱟ? ᱵᱷᱮᱱᱛᱟ ᱠᱟᱛᱷᱟ ᱫᱚ ᱚᱱᱠᱟᱱ ᱠᱟᱛᱷᱟ ᱵᱚᱱ ᱢᱮᱱᱟ, ᱡᱟᱦᱟᱸ ᱠᱟᱛᱷᱟ ᱠᱚᱫᱚ ᱦᱚᱲ ᱥᱟᱶ ᱜᱟᱞᱢᱟᱨᱟᱣ ᱵᱮᱲᱟ ᱨᱮ ᱥᱤᱫᱷᱟᱹ ᱵᱟᱝ ᱢᱮᱱ ᱠᱟᱛᱮ ᱟᱯᱟᱞᱦᱮ ᱛᱮᱵᱚᱱ ᱢᱮᱱᱟ᱾ ᱚᱱᱟ ᱟᱸᱡᱚᱢ ᱡᱚᱝ ᱨᱮ ᱢᱤᱫ ᱞᱮᱠᱟ, ᱤᱠᱷᱟᱹᱱ ᱚᱱᱟ ᱨᱮᱭᱟᱜ ᱢᱮᱱᱮᱛ ᱫᱚ ᱮᱴᱟᱜ ᱜᱮ ᱟᱨ ᱟᱹᱰᱤ ᱜᱟᱹᱦᱤᱨ ᱜᱮ ᱛᱟᱦᱮᱱᱟ, ᱡᱟᱦᱟᱸ ᱫᱚ ᱵᱟᱝ ᱵᱟᱰᱟᱭ ᱦᱚᱲ ᱫᱚ ᱟᱸᱡᱚᱢ ᱥᱚᱸᱜᱮ ᱫᱚ ᱵᱟᱭ ᱴᱷᱤᱠᱟᱹ ᱡᱚᱝᱟ᱾ ᱚᱱᱟᱛᱮ ᱱᱚᱣᱟ ᱫᱚ ᱵᱷᱮᱱᱛᱟ ᱠᱟᱛᱷᱟ ᱢᱮᱱᱛᱮ ᱵᱚᱱ ᱢᱮᱛᱟᱜ ᱠᱟᱱᱟ᱾ ᱚᱱᱠᱟᱱ ᱠᱟᱛᱷᱟ ᱠᱚᱜᱮ ᱟᱵᱚ ᱪᱮᱫ ᱞᱮᱠᱟ ᱵᱚ ᱨᱚᱲᱟ ᱟᱨ ᱨᱚᱲ ᱵᱮᱲᱟ ᱨᱮ ᱚᱠᱟ ᱞᱮᱠᱟ ᱚᱱᱟ ᱵᱚᱱ ᱵᱮᱵᱷᱟᱨᱮᱜᱼᱟ, ᱚᱱᱟ ᱜᱮ ᱱᱚᱰᱮ ᱵᱚᱱ ᱟᱸᱡᱚᱢᱟ᱾ ᱯᱩᱭᱞᱩ ᱫᱚᱧ ᱞᱟᱹᱭ ᱟᱵᱚ ᱠᱟᱱᱟ, ᱚᱱᱟ ᱦᱩᱭᱩᱜ ᱠᱟᱱᱟ ᱚᱲᱟᱜ ᱫᱩᱣᱟᱹᱨ ᱛᱤᱸᱜᱩ᱾ ᱚᱲᱟᱜ ᱫᱩᱣᱟᱹᱨ ᱛᱤᱸᱜᱩ ᱨᱮᱱᱟᱜ ᱢᱮᱱᱮᱛ ᱫᱚ ᱦᱩᱭᱩᱜ ᱠᱟᱱᱟ ᱵᱟᱯᱞᱟ᱾ ᱵᱟᱯᱞᱟ ᱴᱷᱟᱶ ᱨᱮᱜᱮ ᱟᱵᱚ ᱵᱟᱯᱞᱟ ᱵᱟᱝ ᱢᱮᱱ ᱠᱟᱛᱮ ᱟᱹᱰᱤ ᱵᱮᱲᱟ ᱨᱮ ᱜᱟᱞᱢᱟᱨᱟᱣ ᱚᱠᱛᱮ ᱨᱮᱵᱚᱱ ᱢᱮᱱᱟ, ᱜᱤᱫᱽᱨᱟᱹ ᱠᱚ ᱚᱲᱟᱜ ᱫᱩᱣᱟᱹᱨ ᱵᱚ ᱛᱤᱸᱜᱩ ᱟᱠᱚᱣᱟ, ᱥᱮ ᱢᱟᱹᱭ ᱥᱮ ᱵᱟᱹᱵᱩ ᱚᱲᱟᱜ ᱫᱩᱣᱟᱹᱨ ᱵᱚ ᱛᱤᱸᱜᱩᱣᱟᱭᱟ, ᱱᱚᱝᱠᱟ ᱫᱷᱟᱨᱟ ᱵᱚᱱ ᱢᱮᱱᱟ᱾ ᱛᱚᱵᱮ ᱚᱱᱟᱜᱮ ᱟᱵᱚ ᱟᱹᱭᱟᱹᱛ ᱨᱮ ᱚᱠᱟ ᱞᱮᱠᱟ ᱵᱚᱱ ᱵᱮᱵᱷᱟᱨᱟ, ᱚᱱᱟ ᱦᱚᱸ ᱡᱚᱛᱚ ᱠᱟᱛᱷᱟ ᱨᱮᱱᱟᱜ, ᱡᱚᱛᱚ ᱵᱷᱮᱱᱛᱟ ᱠᱟᱛᱷᱟ ᱨᱮᱱᱟᱜ ᱢᱤᱢᱤᱫᱴᱟᱝ ᱟᱹᱭᱟᱹᱛ ᱦᱚᱸᱧ ᱞᱟᱹᱭ ᱤᱫᱤᱭᱟᱵᱚᱱᱟ᱾ ᱚᱲᱟᱜ ᱫᱩᱣᱟᱹᱨ ᱛᱤᱸᱜᱩ, ᱱᱚᱣᱟ ᱨᱮᱱᱟᱜ ᱢᱮᱱᱮᱛ ᱫᱚ ᱵᱟᱯᱞᱟ, ᱟᱨ ᱚᱱᱟ ᱟᱹᱭᱟᱹᱛ ᱨᱮᱵᱚᱱ ᱵᱮᱵᱷᱟᱨᱟ, ᱢᱚᱥᱚ ᱫᱚ ᱦᱚᱯᱚᱱ ᱛᱮᱫ ᱚᱲᱟᱜ ᱫᱩᱣᱟᱹᱨᱮ ᱛᱤᱸᱜᱩ ᱟᱫᱮᱭᱟ᱾ ᱚᱱᱠᱟ ᱜᱮ ᱟᱨᱦᱚᱸ ᱛᱤᱱᱟᱹᱝ ᱜᱟᱱ ᱠᱟᱛᱷᱟ ᱵᱚᱱ ᱢᱮᱱᱟ, ᱚᱱᱟ ᱠᱚ ᱦᱩᱭᱩᱜ ᱠᱟᱱᱟ, ᱚᱛ ᱩᱴᱟᱹ᱾ ᱚᱛ ᱩᱴᱟᱹ ᱨᱮᱱᱟᱜ ᱢᱮᱱᱮᱛ ᱦᱩᱭᱩᱜ ᱠᱟᱱᱟ ᱥᱩᱠᱨᱤ᱾ ᱱᱚᱣᱟ ᱟᱵᱚ ᱠᱟᱛᱷᱟ ᱨᱮ ᱱᱚᱝᱠᱟ ᱦᱚᱸᱵᱚᱱ ᱵᱮᱵᱷᱟᱨ ᱫᱟᱲᱮᱭᱟᱜᱼᱟ, ᱛᱮᱦᱮᱧ ᱫᱚ ᱟᱞᱮ ᱚᱛ ᱩᱴᱟᱹ ᱞᱮ ᱜᱚᱡ ᱟᱠᱟᱫᱮᱭᱟ᱾ ᱚᱲᱟᱜ ᱰᱷᱤᱝᱠᱤ ᱛᱟᱭᱟᱱ, ᱚᱲᱟᱜ ᱦᱚᱲ ᱵᱟᱹᱭᱨᱤ᱾ ᱚᱲᱟᱜ ᱰᱷᱤᱝᱠᱤ ᱛᱟᱭᱟᱱᱚᱜ ᱫᱚ ᱵᱟᱝ ᱵᱩᱜᱤᱭᱟ᱾ ᱚᱛ ᱱᱟᱭᱠᱮ, ᱚᱛ ᱨᱮ ᱜᱤᱛᱤᱡ᱾ ᱯᱟᱞᱟᱠ ᱯᱟᱨᱠᱚᱢ ᱠᱷᱚᱱ ᱫᱚ ᱚᱛ ᱱᱟᱭᱠᱮ ᱵᱮᱱᱟᱜ ᱜᱮ ᱟᱹᱰᱤ ᱱᱟᱯᱟᱭᱟ᱾ ᱚᱜ ᱛᱩᱭᱩ, ᱞᱮᱞᱦᱟ᱾ ᱟᱢ ᱫᱚ ᱟᱹᱰᱤ ᱚᱜ ᱛᱩᱭᱩ ᱠᱟᱱᱟᱢ, ᱪᱮᱫ ᱦᱚᱸ ᱵᱟᱢ ᱵᱟᱰᱟᱭ ᱡᱚᱝᱟ᱾ ᱚᱜ ᱵᱟᱲᱟ, ᱯᱩᱸᱜᱤ ᱧᱩ᱾ ᱵᱮᱨᱮᱫ ᱠᱟᱛᱮ ᱱᱟᱥᱮᱧ ᱚᱜ ᱵᱟᱲᱟ ᱞᱮᱱ ᱮᱱᱟᱝ ᱜᱮ ᱱᱟᱯᱟᱭᱤᱧ ᱵᱩᱡᱷᱟᱹᱣᱟ᱾ ᱚᱜ ᱤᱛᱟᱹᱫᱟᱜ, ᱛᱟᱺᱜᱤ ᱛᱟᱲᱟᱜᱟᱜ᱾ ᱩᱱᱤ ᱫᱚ ᱯᱮᱲᱟ ᱫᱟᱠᱟ ᱜᱮᱭ ᱚᱜ ᱤᱛᱟᱹᱫᱟᱜ ᱠᱟᱱᱟ᱾ ᱚᱥᱟᱨ ᱫᱷᱩᱛᱤ ᱠᱚ, ᱠᱩᱲᱤ ᱠᱚ᱾ ᱥᱟᱶᱛᱟ ᱥᱩᱥᱟᱹᱨ ᱠᱟᱹᱢᱤ ᱨᱮ ᱚᱥᱟᱨ ᱫᱷᱩᱛᱤ ᱠᱚᱣᱟᱜ ᱟᱹᱰᱤ ᱞᱟᱹᱠᱛᱤ ᱢᱮᱱᱟᱜᱼᱟ᱾ ᱚᱲᱟᱜ ᱨᱮ ᱪᱩᱴᱩ ᱫᱚᱱ ᱜᱚᱡ, ᱡᱚᱢ ᱵᱟᱹᱱᱩᱜ᱾ ᱚᱲᱟᱜ ᱨᱮ ᱪᱩᱴᱩ ᱠᱚ ᱫᱚᱱ ᱜᱩᱡᱩᱜ ᱠᱟᱱ ᱛᱟᱢᱟ ᱟᱨ ᱱᱚᱰᱮᱢ ᱯᱟᱨᱜᱟᱱᱟᱜ ᱠᱟᱱᱟ᱾ ᱚᱲᱮᱡ ᱯᱟᱲᱟᱜ ᱨᱚᱲ, ᱞᱟᱡᱟ ᱯᱟᱠᱟᱲᱟᱜ ᱠᱚ᱾ ᱵᱟᱦᱟ ᱫᱚ ᱦᱚᱲ ᱛᱟᱞᱟ ᱨᱮᱦᱚᱸ ᱚᱲᱮᱡ ᱯᱟᱲᱟᱜ ᱮ ᱨᱚᱲ ᱢᱮᱭᱟ᱾ ᱛᱚᱣᱟ ᱫᱟᱨᱮ, ᱟᱭᱳ᱾ ᱟᱹᱰᱤ ᱦᱟᱨᱠᱮᱛ ᱥᱟᱥᱮᱛ ᱛᱮ ᱛᱚᱣᱟ ᱫᱟᱨᱮᱭ ᱦᱟᱨᱟ ᱟᱠᱟᱫᱤᱧᱟ᱾ ᱛᱚᱣᱟ ᱵᱟᱦᱟ, ᱵᱟᱹᱦᱩ᱾ ᱟᱞᱮ ᱚᱲᱟᱜ ᱦᱚᱲ ᱫᱚ ᱤᱧ ᱞᱟᱹᱜᱤᱫ ᱛᱚᱣᱟ ᱵᱟᱦᱟ ᱪᱤᱭᱟᱹ ᱠᱚ ᱥᱮᱱ ᱟᱠᱟᱱᱟ᱾ ᱛᱟᱞᱟ ᱠᱚᱲᱟ ᱵᱟᱹᱦᱩ, ᱡᱚᱢ᱾ ᱚᱠᱛᱚ ᱨᱮ ᱛᱟᱞᱟ ᱠᱚᱲᱟ ᱵᱟᱹᱦᱩᱣᱟᱭ ᱜᱮ ᱱᱟᱯᱟᱭᱟ᱾ ᱛᱟᱞᱟ ᱚᱲᱟᱜ, ᱟᱯᱱᱟᱨ ᱨᱮ᱾ ᱠᱟᱹᱱᱦᱟᱹᱭ ᱫᱚ ᱦᱟᱱᱦᱟᱨ ᱦᱚᱧᱦᱟᱨ ᱴᱷᱮᱱᱮ ᱛᱟᱞᱟ ᱚᱲᱟᱜ ᱟᱠᱟᱱᱟ᱾ ᱛᱟᱞᱟ ᱴᱟᱺᱰᱤ, ᱴᱩᱣᱟᱹᱨ᱾ ᱫᱩᱠᱷᱩ ᱛᱮᱠᱚ ᱫᱚ ᱜᱤᱫᱽᱨᱟᱹ ᱨᱮᱜᱮ ᱠᱚ ᱛᱟᱞᱟ ᱴᱟᱺᱰᱤ ᱟᱠᱟᱱᱟ᱾ ᱛᱟᱨᱟᱥᱤᱧ ᱟᱠᱟᱱ, ᱟᱹᱫᱷᱩᱲ᱾ ᱥᱩᱨᱩᱡᱽᱢᱩᱱᱤ ᱫᱚ ᱟᱹᱰᱤ ᱞᱚᱜᱚᱱᱮ ᱛᱟᱨᱟᱥᱤᱧ ᱜᱚᱫ ᱟᱠᱟᱱᱟ᱾ ᱛᱟᱭᱟᱱ ᱮᱱᱮᱡ, ᱰᱷᱤᱝᱠᱤ ᱦᱩᱲᱩᱝ᱾ ᱯᱟᱱᱚ ᱫᱚ ᱥᱤᱢᱨᱟᱜ ᱛᱮ ᱛᱟᱭᱟᱱᱮ ᱮᱱᱮᱡ ᱮᱭᱟ᱾ ᱛᱟᱞᱮ ᱯᱩᱠᱷᱨᱤ ᱨᱮ ᱰᱟᱹᱵᱽᱨᱟᱹᱵ, ᱛᱟᱞᱮ ᱛᱟᱹᱲᱤ ᱧᱩ᱾ ᱤᱧ ᱫᱚ ᱛᱟᱞᱮ ᱯᱩᱠᱷᱨᱤ ᱨᱮ ᱰᱟᱹᱵᱽᱨᱟᱹᱵ ᱤᱧ ᱥᱮᱱᱚᱜ ᱠᱟᱱᱟ᱾ ᱛᱟᱨᱟ ᱠᱮᱪᱟᱜ, ᱜᱚᱡ ᱥᱟᱨᱮᱡ᱾ ᱢᱟᱹᱭᱥᱟᱹ ᱵᱩᱰᱷᱤ ᱫᱚ ᱛᱟᱨᱟ ᱠᱮᱪᱟᱜ ᱜᱮ ᱢᱮᱱᱟᱭᱟ᱾ ᱛᱤᱸᱜᱩ ᱨᱩᱣᱟᱹ, ᱨᱮᱸᱜᱮᱡ᱾ ᱨᱟᱵᱚᱱ ᱫᱚ ᱛᱤᱸᱜᱩ ᱨᱩᱣᱟᱹ ᱧᱟᱢ ᱟᱠᱟᱫᱮᱭᱟ᱾ ᱛᱩᱫ ᱨᱟᱪᱟᱜ, ᱚᱫᱟ ᱵᱟᱹᱫᱤ᱾ ᱦᱤᱨᱚᱢ ᱫᱚ ᱛᱩᱫ ᱨᱟᱪᱟᱜ ᱠᱚ ᱠᱟᱹᱢᱤ ᱡᱚᱝᱟ᱾ ᱛᱩᱲᱤ ᱵᱟᱦᱟ ᱵᱮᱸᱜᱮᱫ, ᱫᱷᱩᱸᱫ ᱜᱮ ᱧᱮᱞ᱾ ᱢᱤᱫ ᱪᱮᱴᱟᱜ ᱛᱮ ᱛᱩᱲᱤ ᱵᱟᱦᱟ ᱞᱟᱝ ᱵᱮᱸᱜᱮᱫ ᱚᱪᱚ ᱢᱮᱭᱟ᱾ ᱛᱩᱸᱵᱟᱹ ᱫᱟᱜ, ᱟᱹᱰᱭᱟᱹ ᱢᱤᱦᱩ᱾ ᱵᱟᱨᱮ ᱤᱛᱟᱹᱫ ᱫᱚ ᱛᱩᱸᱵᱟᱹ ᱫᱟᱜ ᱠᱚ ᱮᱢ ᱠᱚᱣᱟ᱾ ᱛᱩᱭᱩ ᱫᱮᱨᱮᱧ, ᱢᱟᱹᱨᱤᱪ᱾ ᱚᱠᱚᱭ ᱠᱚ ᱛᱩᱭᱩ ᱫᱮᱨᱮᱧ ᱯᱮ ᱟᱹᱜᱩ ᱟᱠᱟᱫᱼᱟ? ᱱᱚᱜᱼᱚᱭ ᱱᱚᱝᱠᱟ ᱱᱚᱰᱮ ᱛᱤᱱᱟᱹᱝ ᱜᱟᱱ ᱵᱷᱮᱱᱛᱟ ᱠᱟᱛᱷᱟᱧ ᱞᱟᱹᱭᱟᱫ ᱵᱚᱱᱟ᱾ ᱱᱚᱰᱮ ᱵᱚᱱ ᱟᱸᱡᱚᱢ ᱠᱮᱜᱼᱟ ᱛᱤᱱᱟᱹᱝ ᱜᱟᱱ ᱵᱷᱮᱱᱛᱟ ᱠᱟᱛᱷᱟ ᱟᱨ ᱚᱱᱟ ᱠᱚ ᱠᱟᱛᱷᱟ ᱨᱮ ᱚᱠᱟ ᱞᱮᱠᱟ ᱵᱚᱱ ᱵᱮᱵᱷᱟᱨᱟ ᱥᱮ ᱟᱹᱭᱟᱹᱛ ᱨᱮ ᱚᱠᱟ ᱞᱮᱠᱟ ᱵᱚᱱ ᱵᱮᱵᱷᱟᱨᱟ, ᱚᱱᱟ ᱦᱚᱸᱧ ᱞᱟᱹᱭ ᱛᱚᱨᱟ ᱟᱠᱟᱫᱼᱟ᱾ ᱱᱚᱰᱮ ᱤᱧ ᱡᱟᱦᱟᱸ ᱵᱷᱮᱱᱛᱟ ᱠᱟᱛᱷᱟ ᱨᱮᱱᱟᱜ ᱡᱟᱦᱟᱸ ᱟᱹᱭᱟᱹᱛ ᱤᱧ ᱵᱮᱵᱷᱟᱨ ᱟᱠᱟᱫᱼᱟ, ᱚᱱᱟ ᱦᱚᱸᱯᱮ ᱵᱮᱵᱷᱟᱨ ᱫᱟᱲᱮᱭᱟᱜᱼᱟ, ᱟᱨ ᱵᱟᱝᱠᱷᱟᱱ ᱱᱚᱣᱟ ᱨᱮᱱᱟᱜ ᱟᱹᱰᱤ ᱞᱮᱠᱟᱱ ᱟᱹᱭᱟᱹᱛ ᱵᱮᱱᱟᱣ ᱜᱟᱱᱚᱜᱼᱟ, ᱡᱟᱦᱟᱸ ᱫᱚ ᱢᱮᱱᱮᱛᱟᱱᱟᱜ ᱟᱹᱭᱟᱹᱛ ᱦᱩᱭ ᱠᱚᱜ ᱢᱟ, ᱟᱯᱟᱱ ᱟᱹᱯᱤᱱ ᱚᱠᱚᱭ ᱜᱮ ᱚᱠᱟ ᱞᱮᱠᱟ ᱵᱚᱱ ᱫᱟᱲᱮᱭᱟᱜᱼᱟ ᱱᱚᱣᱟ ᱵᱷᱮᱱᱛᱟ ᱠᱟᱛᱷᱟ ᱪᱮᱛᱟᱱ ᱨᱮ, ᱚᱱᱠᱟ ᱜᱮ ᱟᱹᱭᱟᱹᱛ ᱵᱚᱱ ᱵᱮᱱᱟᱣ ᱫᱟᱲᱮᱭᱟᱜᱼᱟ, ᱟᱨ ᱵᱟᱝ ᱨᱚᱲ ᱨᱮ, ᱜᱟᱞᱢᱟᱨᱟᱣ ᱨᱮᱵᱚᱱ ᱵᱮᱵᱷᱟᱨ ᱫᱟᱲᱮᱭᱟᱜᱼᱟ᱾ ᱢᱟ ᱛᱚᱵᱮ, ᱛᱮᱦᱮᱧ ᱫᱚ ᱱᱤᱱᱟᱹᱝ ᱜᱤᱧ ᱞᱟᱹᱭᱮᱜᱼᱟ᱾ ᱟᱨᱦᱚᱸ ᱫᱟᱨᱟᱭ ᱫᱤᱱ ᱨᱮ ᱫᱚᱥᱟᱨ ᱛᱷᱚᱠ ᱟᱹᱜᱩ ᱠᱟᱛᱮ ᱟᱹᱰᱤ ᱩᱥᱟᱹᱨᱟ ᱜᱤᱧ ᱦᱤᱡᱩᱜᱼᱟ᱾ ᱢᱟ ᱛᱚᱵᱮ, ᱱᱚᱣᱟ ᱵᱷᱤᱰᱤᱭᱳ ᱧᱮᱞ ᱯᱩᱨᱟᱹᱣ ᱞᱟᱹᱜᱤᱫ ᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱤᱧ ᱯᱟᱦᱴᱟ ᱠᱷᱚᱱ ᱞᱟᱥᱟᱬᱦᱮᱫ ᱜᱚᱰ ᱡᱚᱦᱟᱨ᱾